ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱢᱤᱫᱴᱟᱝ ᱤᱱᱥᱴᱟᱜᱨᱟᱢ ᱨᱮ ᱵᱷᱟᱭᱨᱟᱞ ᱵᱷᱤᱰᱤᱭᱳ ᱵᱚᱱ ᱧᱮᱞ ᱵᱟᱲᱟ ᱠᱟᱜ ᱜᱮᱭᱟ, ᱢᱤᱫᱴᱟᱝ ᱦᱟᱲᱟᱢ ᱠᱚᱲᱟ ᱟᱨ ᱢᱤᱫᱴᱟᱝ ᱠᱩᱪᱤ ᱠᱩᱲᱤ, ᱩᱱᱠᱤᱱᱟᱜ ᱫᱩᱞᱟᱹᱲ ᱠᱟᱹᱦᱱᱤ ᱟᱹᱰᱤᱜᱟᱱ ᱠᱤᱱ ᱵᱷᱟᱭᱨᱟᱞ ᱵᱟᱲᱟ ᱟᱠᱟᱱᱟ᱾ ᱱᱚᱣᱟ ᱤᱫᱤ ᱠᱟᱛᱮ ᱫᱚ ᱵᱷᱤᱰᱤᱭᱳ ᱤᱧ ᱦᱚᱧ ᱵᱮᱱᱟᱣ ᱞᱮᱜᱼᱟ, ᱢᱮᱱᱠᱷᱟᱱ ᱥᱳᱥᱟᱞ ᱢᱤᱰᱤᱭᱟ ᱨᱮ ᱠᱚᱢᱮᱱᱴ ᱠᱚ ᱧᱮᱞ ᱠᱟᱛᱮ ᱟᱨ ᱵᱟᱝ ᱩᱱᱠᱤᱱᱟᱜ ᱠᱟᱹᱢᱤ ᱦᱚᱨᱟ ᱠᱚ ᱧᱮᱞ ᱠᱟᱛᱮ ᱚᱱᱟ ᱵᱷᱤᱰᱤᱭᱳ ᱫᱚᱧ ᱵᱮᱱᱟᱣ ᱞᱮᱜᱼᱟ᱾ ᱛᱮᱦᱮᱧ ᱩᱱᱠᱤᱱ ᱵᱟᱨᱮᱛᱮ ᱫᱩᱥᱨᱟᱹ ᱵᱷᱤᱰᱤᱭᱳᱧ ᱵᱮᱱᱟᱣᱮᱫᱼᱟ, ᱪᱮᱫᱟᱜ ᱥᱮ ᱛᱮᱦᱮᱧ ᱫᱚ ᱨᱤᱭᱮᱞ ᱜᱷᱚᱴᱚᱱᱟᱧ ᱵᱟᱲᱟᱭ ᱠᱮᱜᱼᱟ᱾ ᱨᱤᱭᱮᱞ ᱢᱮᱱᱫᱚ ᱢᱤᱫᱴᱟᱝ ᱤᱱᱴᱟᱨᱵᱷᱤᱭᱩ ᱨᱮ ᱩᱱᱤ ᱦᱟᱲᱟᱢ ᱠᱚᱲᱟ ᱡᱟᱦᱟᱸᱭ ᱵᱚᱱ ᱢᱮᱛᱟᱭ ᱠᱟᱱᱟ, ᱩᱱᱤ ᱢᱤᱫᱴᱟᱝ ᱤᱱᱴᱟᱨᱵᱷᱤᱭᱩ ᱮᱢ ᱠᱟᱜᱼᱟᱭ᱾ ᱛᱚ ᱩᱱᱤ ᱦᱟᱸᱜ ᱡᱟᱦᱟᱸ ᱠᱚ ᱠᱟᱛᱷᱟᱭ ᱞᱟᱹᱭ ᱥᱚᱫᱚᱨ ᱠᱟᱜᱼᱟᱭ, ᱚᱱᱟ ᱠᱚ ᱟᱸᱡᱚᱢ ᱠᱟᱛᱮ ᱠᱟᱹᱴᱤᱡ ᱦᱟᱦᱟᱲᱟ ᱫᱷᱟᱨᱟ ᱵᱩᱡᱷᱟᱹᱣ ᱮᱱᱟ᱾ ᱛᱚ ᱨᱤᱭᱮᱞ ᱜᱷᱚᱴᱚᱱᱟ ᱠᱟᱱᱟ, ᱥᱟᱹᱨᱤ ᱠᱟᱛᱷᱟᱭ ᱞᱟᱹᱭ ᱠᱟᱜᱼᱟᱭ᱾ ᱟᱫᱚ ᱥᱟᱹᱨᱤ ᱵᱷᱤᱛᱤᱨ ᱨᱮᱦᱚᱸ ᱱᱟᱥᱮᱱᱟᱜ ᱢᱟ ᱦᱟᱸᱜ ᱤᱱᱠᱟᱹ ᱛᱟᱦᱮᱱ ᱜᱮᱭᱟ ᱢᱚᱥᱞᱟ ᱢᱮᱥᱟ ᱢᱟ, ᱮᱱᱛᱮ ᱨᱮᱦᱚᱸ ᱤᱧ ᱡᱟᱦᱟᱸᱧ ᱵᱷᱟᱹᱵᱤᱭᱮᱜᱼᱟ, 80% ᱠᱟᱛᱷᱟ ᱫᱚ ᱦᱟᱸᱜ ᱥᱟᱹᱨᱤ ᱜᱮᱛᱟᱭᱟ᱾ ᱛᱚ ᱪᱮᱫ ᱠᱚ ᱠᱟᱛᱷᱟᱭ ᱞᱟᱹᱭ ᱥᱚᱫᱚᱨ ᱠᱟᱜᱼᱟᱭ, ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭ ᱫᱟᱲᱮᱭᱟᱜᱼᱟ ᱱᱚᱣᱟ ᱵᱷᱤᱰᱤᱭᱳ ᱨᱮ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱪᱮᱫᱟᱜ ᱥᱮ ᱱᱚᱝᱠᱟᱱ ᱜᱷᱚᱴᱚᱱᱟ ᱠᱚ ᱟᱵᱚ ᱠᱚ ᱛᱟᱞᱟ ᱨᱮᱦᱚᱸ ᱦᱩᱭᱩᱜ ᱠᱟᱱ ᱜᱮᱭᱟ᱾ ᱠᱟᱛᱷᱟ ᱫᱚ ᱦᱩᱭᱩᱜ ᱠᱟᱱᱟ, ᱡᱟᱦᱟᱸ ᱠᱚ ᱤᱧ ᱦᱟᱸᱜ ᱤᱧ ᱚᱱᱩᱢᱟᱱ ᱠᱮᱜᱼᱟ, ᱡᱟᱦᱟᱸ ᱛᱤᱱᱟᱹᱜ ᱠᱟᱛᱷᱟᱧ ᱵᱟᱰᱟᱭ ᱠᱮᱜᱼᱟ ᱩᱱᱤᱭᱟᱜ ᱤᱱᱴᱟᱨᱵᱷᱤᱭᱩ ᱠᱷᱚᱱ, ᱛᱚ ᱩᱱᱤ ᱫᱚ ᱦᱟᱸᱜ ᱟᱥᱟᱢ ᱥᱮᱫᱤᱡ ᱠᱚᱲᱟ ᱠᱟᱱᱟᱭ᱾ ᱟᱨ ᱩᱱᱤ ᱠᱩᱲᱤ ᱡᱟᱦᱟᱸᱭ ᱦᱟᱸᱜ ᱮ ᱵᱟᱯᱞᱟ ᱟᱠᱟᱱᱟᱭ, ᱩᱱᱤ ᱫᱚ ᱦᱟᱸᱜ ᱪᱷᱩᱴᱠᱤ ᱠᱟᱱ ᱛᱟᱭᱟ᱾ ᱱᱚᱣᱟ ᱠᱚ ᱠᱟᱛᱷᱟ ᱦᱚᱸ ᱯᱩᱭᱞᱩ ᱵᱷᱤᱰᱤᱭᱳ ᱨᱤᱧ ᱞᱟᱹᱭ ᱥᱚᱫᱚᱨ ᱞᱮᱜᱼᱟ᱾ ᱱᱚᱣᱟ ᱠᱚᱫᱚ ᱦᱟᱸᱜ ᱚᱱᱩᱢᱟᱱ ᱫᱚ ᱴᱷᱤᱠ ᱜᱮᱭᱟ᱾ ᱯᱩᱭᱞᱩ ᱮᱨᱟ ᱢᱤᱫᱴᱟᱝ ᱢᱮᱱᱟᱭ ᱛᱟᱭᱟ, ᱜᱤᱫᱽᱨᱟᱹ ᱯᱤᱫᱽᱨᱟᱹ ᱦᱚᱸ ᱢᱮᱱᱟᱜ ᱠᱚ ᱛᱟᱭᱟ᱾ ᱯᱩᱭᱞᱩ ᱮᱨᱟ ᱟᱨ ᱟᱡᱟᱜ ᱮᱡᱽ ᱫᱚ ᱦᱟᱸᱜ ᱥᱚᱢᱟᱱ ᱫᱷᱟᱨᱟ ᱜᱮᱭᱟ, ᱢᱮᱱᱠᱷᱟᱱ ᱫᱚᱥᱟᱨᱤᱡ ᱡᱟᱦᱟᱸᱭ ᱟᱹᱜᱩ ᱠᱟᱫᱮᱭᱟ, ᱱᱩᱭ ᱫᱚ ᱟᱹᱰᱤ ᱠᱚᱢ ᱵᱚᱪᱷᱚᱨ ᱠᱩᱲᱤ ᱠᱟᱱᱟᱭ᱾ ᱠᱚᱢ ᱵᱚᱪᱷᱚᱨ ᱢᱮᱱᱫᱚ 15 ᱵᱚᱪᱷᱚᱨ ᱠᱩᱲᱤ᱾ ᱱᱤᱛᱚᱜ ᱫᱚ ᱦᱟᱸᱜ 18 ᱜᱟᱱᱮ ᱥᱮᱴᱮᱨ ᱠᱟᱜᱼᱟᱭ᱾ 15 ᱵᱚᱪᱷᱚᱨ ᱠᱷᱚᱡ ᱦᱟᱸᱜ ᱱᱚᱣᱟ ᱠᱟᱹᱦᱱᱤ, ᱟᱹᱠᱤᱱᱟᱜ ᱫᱩᱞᱟᱹᱲ ᱠᱟᱹᱦᱱᱤ ᱫᱚ ᱪᱟᱹᱞᱩ ᱟᱠᱟᱱᱟ 10th class ᱠᱷᱚᱡ, ᱠᱩᱲᱤᱭᱟᱜ ᱡᱚᱠᱷᱚᱱ 10th class ᱦᱩᱭ ᱞᱮᱱᱟ᱾ ᱛᱚ ᱛᱷᱟᱢᱵᱱᱮᱞ ᱯᱮ ᱧᱮᱞ ᱠᱟᱜᱼᱟ, ᱪᱮᱫ ᱞᱮᱠᱟᱧ ᱴᱟᱭᱴᱮᱞ ᱤᱧ ᱮᱢ ᱠᱟᱣᱜᱼᱟ, 3500 ᱠᱳᱴᱤ ᱴᱟᱠᱟ ᱨᱤᱱᱤᱡ ᱢᱟᱹᱞᱤᱠ ᱩᱱᱤ ᱠᱚᱲᱟ ᱫᱚ, ᱩᱱᱤ ᱯᱷᱟᱥᱟᱣ ᱮᱱᱟᱭ ᱫᱩᱞᱟᱹᱲ ᱠᱷᱟᱹᱛᱤᱨ᱾ ᱛᱚ ᱫᱩᱞᱟᱹᱲ ᱠᱷᱟᱹᱛᱤᱨ ᱟᱹᱰᱤᱜᱟᱱ ᱠᱚ ᱯᱷᱟᱥᱟᱣ ᱟᱠᱟᱱᱟ᱾ ᱥᱮᱫᱟᱭ ᱠᱷᱚᱡ ᱠᱟᱹᱦᱱᱤ ᱵᱚᱱ ᱟᱸᱡᱚᱢ ᱟᱹᱜᱩ ᱠᱟᱜᱼᱟ, ᱱᱤᱛ ᱦᱚᱸ ᱚᱱᱠᱟ ᱠᱚ ᱯᱷᱟᱥᱟᱜ ᱠᱟᱱ ᱜᱮᱭᱟ᱾ ᱚᱱᱠᱟᱜᱮ 3500 ᱠᱳᱴᱤ ᱴᱟᱠᱟ ᱨᱤᱱᱤᱡ ᱢᱟᱹᱞᱤᱠ ᱫᱩᱞᱟᱹᱲ ᱠᱷᱟᱹᱛᱤᱨ ᱯᱷᱟᱥᱟᱣ ᱮᱱᱟ᱾ ᱱᱚᱝᱠᱟᱭ ᱯᱷᱟᱥᱟᱣ ᱮᱱᱟᱭ, ᱱᱚᱝᱠᱟ ᱠᱟᱛᱷᱟ ᱠᱚᱭ ᱞᱟᱹᱭ ᱥᱚᱫᱚᱨ ᱠᱟᱜᱼᱟᱭ ᱚᱱᱟ ᱤᱱᱴᱟᱨᱵᱷᱤᱭᱩ ᱨᱮ᱾ ᱛᱚ ᱱᱟᱥᱮᱱᱟᱜ ᱚᱱᱟ ᱤᱱᱴᱟᱨᱵᱷᱤᱭᱩ ᱵᱚᱱ ᱟᱸᱡᱚᱢ ᱧᱚᱜ ᱞᱮᱜᱮ, ᱤᱱᱟᱹ ᱛᱟᱭᱚᱢ ᱦᱟᱸᱜ ᱢᱟᱲᱟᱝ ᱥᱮᱫᱟᱜ ᱠᱟᱛᱷᱟ ᱵᱚᱱ फिर हम लोग सोते ही वो लड़की हमारे पास चला गया। हाँ। बोला है, "मामा, मैं तुम्हारे पास सो जाऊंगा।" हाँ। बोले, "क्यों?" हाँ, बोले, "मुझे यही सोना है।" हाँ। बोले, "ठीक है, सो जाओ।" मैंने सो जाने के लिए बोला। ᱛᱚ ᱱᱚᱜᱼᱚ ᱱᱚᱝᱠᱟ ᱠᱟᱛᱷᱟ᱾ फिर वो बोला है, मामी ने उसको मुझे प्यार करने के लिए बोला है। ᱵᱚᱱ ᱵᱷᱟᱹᱵᱤᱭᱟ, ᱪᱮᱫᱟᱜ ᱥᱮ ᱫᱤᱞ ᱥᱮ ᱞᱟᱹᱭᱮᱜᱼᱟᱭ, ᱡᱚᱛᱚ ᱠᱟᱛᱷᱟ ᱠᱷᱩᱞᱟᱹ ᱠᱷᱩᱞᱤ ᱞᱟᱹᱭᱮᱜᱼᱟᱭ, ᱚᱱᱟ ᱠᱷᱟᱹᱛᱤᱨ ᱥᱟᱹᱨᱤ ᱢᱮᱱᱛᱮ ᱜᱮ ᱦᱟᱸᱜ ᱵᱩᱡᱷᱟᱹᱜ ᱠᱟᱱᱟ᱾ ᱚᱱᱟ ᱯᱩᱭᱞᱩ ᱨᱮ ᱵᱟᱹᱧ ᱞᱟᱹᱭ ᱠᱮᱜᱼᱟ, 80% ᱜᱟᱱ ᱫᱚ ᱦᱟᱸᱜ ᱥᱟᱹᱨᱤ ᱠᱟᱛᱷᱟ ᱠᱟᱱ ᱜᱮᱭᱟ, ᱟᱨ ᱠᱤᱪᱷᱩ ᱜᱟᱱ ᱫᱚ ᱦᱟᱸᱜ ᱢᱚᱥᱞᱟ ᱢᱮᱥᱟ ᱛᱟᱦᱮᱱ ᱠᱟᱱ ᱜᱮᱭᱟ᱾ ᱛᱚ ᱟᱡᱟᱜ ᱞᱟᱹᱭ ᱞᱮᱠᱟᱛᱮ ᱟᱡ ᱫᱚᱠᱚ ᱯᱷᱟᱥᱟᱣ ᱠᱮᱫᱮᱭᱟ᱾ ᱚᱠᱟ ᱞᱮᱠᱟ ᱨᱮᱠᱚ ᱯᱷᱟᱥᱟᱣ ᱠᱮᱫᱮᱭᱟ? ᱛᱚ ᱱᱩᱭ ᱠᱩᱲᱤ ᱥᱟᱞᱟᱜ ᱯᱷᱳᱱ ᱛᱮ ᱢᱟᱲᱟᱝ ᱫᱚᱭ ᱠᱟᱛᱷᱟ ᱵᱟᱲᱟᱜ ᱛᱟᱦᱮᱸᱫ᱾ ᱛᱚ ᱱᱩᱭ ᱠᱩᱲᱤ ᱥᱟᱞᱟᱜ ᱠᱚᱱᱴᱟᱠᱴ ᱨᱮ ᱪᱤᱠᱟᱹᱛᱮ ᱦᱮᱡ ᱮᱱᱟᱭ? ᱱᱩᱭ ᱫᱚ ᱢᱤᱫᱴᱟᱝ ᱥᱚᱢᱟᱡᱽ ᱥᱮᱵᱟ ᱞᱮᱠᱟᱱ ᱠᱚᱲᱟ ᱠᱟᱱᱟᱭ᱾ ᱢᱮᱱᱫᱚ ᱟᱡ ᱴᱷᱮᱡ ᱡᱟᱦᱟᱸ ᱥᱚᱢᱯᱚᱛᱤ ᱢᱮᱱᱟᱜᱼᱟ, ᱡᱟᱦᱟᱸᱭ ᱞᱟᱹᱭᱮᱜᱼᱟᱭ 3500 ᱠᱳᱴᱤ ᱴᱟᱠᱟ ᱨᱤᱱᱤᱡ ᱢᱟᱹᱞᱤᱠ ᱠᱟᱱᱟᱭ, ᱚᱱᱟ ᱫᱚ ᱟᱡ ᱮ ᱯᱚᱨᱤᱥᱨᱚᱢ ᱠᱟᱜᱼᱟᱭ ᱥᱮ ᱟᱡ ᱵᱟᱵᱟ ᱛᱟᱠᱚ ᱠᱚ ᱯᱚᱨᱤᱥᱨᱚᱢ ᱞᱮᱜᱼᱟ, ᱟᱡ ᱠᱚ ᱵᱟᱹᱜᱤ ᱦᱚᱴᱚ ᱠᱟᱣᱫᱮᱭᱟ, ᱠᱤᱝᱵᱟ ᱟᱠᱚ ᱠᱷᱟᱱᱫᱟᱱᱤ ᱥᱮᱫᱟᱭ ᱠᱷᱚᱡ ᱠᱚ ᱠᱤᱥᱟᱹᱬ ᱜᱮᱭᱟ᱾ ᱡᱟᱦᱟᱱᱟᱜ ᱜᱮ ᱦᱩᱭ ᱠᱚᱜᱼᱟ, ᱱᱚᱣᱟ ᱠᱚ ᱵᱷᱤᱛᱤᱨ ᱠᱷᱚᱡ ᱩᱱᱟᱹᱜ ᱰᱤᱴᱮᱞᱥ ᱢᱟ ᱦᱟᱸᱜ ᱵᱟᱭ ᱞᱟᱹᱭ ᱠᱟᱜᱼᱟᱭ ᱡᱮ ᱚᱠᱟ ᱠᱷᱚᱡ ᱱᱩᱱᱟᱹᱜ ᱴᱟᱠᱟ ᱦᱮᱡ ᱮᱱᱟ᱾ ᱡᱟᱦᱩ ᱱᱤᱱᱟᱹᱜ ᱠᱟᱛᱷᱟ ᱫᱚᱭ ᱞᱟᱹᱭᱮᱜᱼᱟᱭ ᱚᱱᱟ ᱤᱱᱴᱟᱨᱵᱷᱤᱭᱩ ᱨᱮ, ᱤᱧ ᱡᱩᱫᱤ ᱵᱟᱹᱧ ᱠᱟᱹᱢᱤᱭᱟ, ᱮᱱᱛᱮ ᱨᱮᱦᱚᱸ 5 ᱥᱴᱟᱨ ᱞᱟᱭᱤᱯᱷ ᱤᱧ ᱵᱟᱧᱪᱟᱣ ᱫᱟᱲᱮᱭᱟᱜᱼᱟ ᱵᱤᱱ ᱠᱟᱹᱢᱤ ᱛᱮ᱾ ᱤᱧᱟᱹᱜ ᱯᱤᱲᱦᱤ ᱫᱚ ᱪᱟᱞᱟᱜ, 5 ᱥᱴᱟᱨ ᱞᱟᱭᱤᱯᱷ ᱤᱧ ᱵᱟᱧᱪᱟᱣ᱾ ᱢᱮᱱᱫᱚ ᱩᱱᱤ ᱴᱷᱮᱡ ᱩᱱᱟᱹᱜ ᱜᱟᱱ ᱴᱟᱠᱟ ᱢᱮᱱᱟᱜ ᱠᱟᱜᱼᱟ, ᱟᱹᱰᱤ ᱜᱟᱱ ᱢᱩᱱᱫᱨᱤ ᱰᱚᱱᱮᱴ ᱠᱟᱜᱼᱟᱭ, ᱟᱡᱟᱜ ᱯᱩᱭᱥᱟᱹ ᱛᱮ ᱵᱮᱱᱟᱣ ᱠᱟᱜ ᱠᱚᱣᱟᱭ ᱦᱤᱱᱫᱩ ᱦᱚᱲ᱾ ᱟᱹᱰᱤ ᱜᱟᱱ ᱚᱱᱠᱟᱜᱮ ᱢᱚᱥᱡᱤᱫ ᱮ ᱰᱚᱱᱮᱴ ᱠᱟᱜᱼᱟᱭ, ᱢᱩᱥᱞᱤᱢ ᱦᱚᱲᱮ ᱵᱮᱱᱟᱣ ᱠᱟᱜ ᱠᱚᱣᱟᱭ᱾ ᱟᱥᱟᱢ ᱨᱮᱢᱟ ᱢᱩᱥᱞᱤᱢ ᱦᱚᱸ ᱦᱤᱱᱫᱩ ᱦᱚᱸ ᱟᱹᱰᱤ ᱜᱟᱱ ᱜᱮ ᱢᱮᱱᱟᱜ ᱠᱚᱣᱟ᱾ ᱛᱚ ᱚᱱᱮ ᱚᱱᱠᱟ ᱟᱹᱰᱤ ᱜᱟᱱ ᱦᱚᱲᱮ ᱦᱮᱞᱯ ᱠᱟᱜ ᱠᱚᱣᱟᱭ᱾ ᱛᱚ ᱚᱱᱠᱟᱜᱮ ᱡᱚᱠᱷᱚᱱ ᱟᱡᱟᱜ ᱦᱮᱞᱯ ᱠᱟᱨᱱᱟᱢᱟ ᱠᱚ ᱪᱟᱹᱞᱩ ᱞᱮᱱᱟ, ᱤᱱᱟᱹ ᱚᱠᱛᱚ ᱨᱮ ᱯᱟᱞᱮ ᱱᱩᱜᱼᱩ ᱱᱩᱭ ᱡᱚ ᱪᱷᱩᱴᱠᱤ ᱡᱟᱦᱟᱸᱭ ᱠᱩᱲᱤ, ᱩᱱᱠᱩ ᱯᱷᱮᱢᱤᱞᱤ ᱦᱚᱲᱟᱜ ᱠᱚᱱᱴᱟᱠᱴ ᱛᱮ ᱦᱟᱸᱜ ᱱᱩᱭᱮ ᱦᱮᱡ ᱟᱠᱟᱱᱟᱭ᱾ ᱟᱫᱚ ᱡᱮᱦᱮᱛᱩ ᱩᱱᱠᱩ ᱦᱚᱸ ᱨᱮᱸᱜᱮᱡ ᱱᱟᱪᱟᱨ ᱦᱚᱲ, ᱢᱤᱫ ᱫᱤᱱ ᱠᱚ ᱦᱚᱦᱚᱣᱟᱫᱮᱭᱟ, ᱦᱚᱦᱚ ᱠᱟᱛᱮᱫ ᱠᱚ ᱫᱮᱠᱷᱟᱣ ᱟᱫᱮᱭᱟ ᱟᱠᱚᱣᱟᱜ ᱚᱲᱟᱜ, ᱟᱹᱰᱤ ᱱᱟᱪᱟᱨ ᱚᱲᱟᱜ᱾ ᱟᱡ ᱡᱟᱦᱟᱸ ᱞᱮᱠᱟᱭ ᱞᱟᱹᱭᱮᱜᱼᱟᱭ ᱚᱱᱟ ᱤᱱᱴᱟᱨᱵᱷᱤᱭᱩ ᱨᱮ, ᱞᱟᱹᱭᱮᱜᱼᱟᱭ, ᱤᱧ ᱡᱚᱠᱷᱚᱱ ᱠᱚ ᱦᱚᱦᱚᱣᱟᱫᱤᱧᱟ ᱟᱠᱚ ᱚᱲᱟᱜ, ᱯᱩᱨᱟᱹ ᱱᱟᱪᱟᱨ, ᱯᱷᱮᱱ ᱢᱤᱫᱴᱟᱝ ᱠᱚ ᱪᱟᱹᱞᱩ ᱞᱮᱜᱼᱟ, ᱚᱱᱟ ᱦᱚᱸ ᱠᱟᱹᱴᱩᱵ ᱛᱮ ᱟᱹᱪᱩᱨ ᱟᱛᱮᱫ ᱠᱚ ᱪᱟᱹᱞᱩ ᱟᱹᱫᱤᱧᱟ᱾ ᱢᱤᱫᱴᱟᱝ ᱵᱮᱧᱪ ᱨᱮᱠᱚ ᱫᱩᱲᱩᱵ ᱠᱤᱫᱤᱧᱟ, ᱚᱱᱟ ᱦᱚᱸ ᱨᱟᱴ ᱨᱚᱴ ᱥᱟᱰᱮ ᱠᱟᱱᱟ᱾ ᱟᱨ ᱚᱱᱟ ᱴᱤᱱ ᱛᱮᱠᱚ ᱫᱟᱞᱚᱵ ᱠᱟᱜᱼᱟ ᱚᱲᱟᱜ, ᱫᱟᱜ ᱠᱚ ᱡᱩᱫᱤ ᱦᱤᱡᱩᱜᱼᱟ, ᱯᱩᱨᱟᱹ ᱫᱟᱜ ᱠᱚᱦᱚᱸ ᱡᱚᱨᱚᱜᱼᱟ ᱵᱷᱤᱛᱨᱤ ᱨᱮ᱾ ᱡᱩᱨᱤ ᱠᱚᱛᱮ, ᱯᱚᱞᱛᱷᱤᱱ ᱠᱚᱛᱮ ᱠᱚ ᱴᱚᱯᱟᱨ ᱵᱟᱲᱟ ᱠᱟᱜᱼᱟ᱾ ᱱᱚᱜᱼᱚ ᱱᱚᱝᱠᱟ ᱠᱷᱩᱵ ᱱᱟᱪᱟᱨ ᱚᱲᱟᱜ, ᱠᱩᱲᱤ ᱯᱷᱮᱢᱤᱞᱤ᱾ ᱟᱫᱚ ᱪᱮᱫ ᱪᱤᱠᱟᱹᱭᱮᱱᱟ? ᱟᱫᱚ ᱦᱟᱸᱜ ᱟᱹᱰᱤ ᱫᱟᱭᱟ ᱠᱟᱛᱷᱟ ᱠᱚ ᱞᱟᱹᱭ ᱠᱮᱫ ᱠᱷᱟᱱ ᱤᱧ ᱠᱟᱹᱴᱤᱡ ᱤᱧ ᱦᱮᱞᱯ ᱧᱚᱜ ᱠᱮᱫ ᱠᱚᱣᱟ᱾ ᱚᱱᱟ ᱴᱤᱱ ᱠᱚᱧ ᱵᱚᱫᱚᱞ ᱠᱮᱜᱼᱟ, ᱚᱲᱟᱜ ᱠᱚ ᱠᱟᱹᱴᱤᱡ ᱤᱧ ᱵᱮᱱᱟᱣᱟᱫ ᱠᱚᱣᱟ, ᱥᱳᱯᱷᱟ ᱠᱚᱧ ᱠᱤᱨᱤᱧᱟᱫ ᱠᱚᱣᱟ, ᱴᱤᱵᱷᱤ ᱯᱷᱨᱤᱡᱽ ᱠᱚᱧ ᱠᱤᱨᱤᱧ ᱧᱚᱜᱟᱫ ᱠᱚᱣᱟ᱾ ᱚᱱᱮ ᱡᱮ ᱦᱮᱞᱯ ᱠᱮᱫ ᱠᱚᱣᱟᱭ, ᱱᱚᱣᱟ ᱫᱚ ᱟᱡ ᱫᱚ ᱦᱟᱸᱜ ᱟᱡᱟᱜ ᱞᱟᱹᱭ ᱠᱟᱛᱷᱟ ᱫᱚ ᱟᱡ ᱫᱚ ᱵᱮᱥ ᱢᱚᱱᱮᱛᱮ ᱦᱮᱞᱯ ᱞᱮᱫ ᱠᱚᱣᱟᱭ᱾ ᱟᱫᱚ ᱚᱱᱟ ᱛᱟᱞᱟᱨᱮ ᱱᱩᱭ ᱠᱩᱲᱤ ᱫᱚ ᱱᱩᱭ ᱦᱟᱲᱟᱢ ᱠᱚᱲᱟ ᱥᱟᱞᱟᱜ ᱠᱚ ᱠᱟᱛᱷᱟ ᱦᱚᱪᱚ ᱠᱮᱫᱮᱭᱟ ᱠᱩᱲᱤ ᱚᱲᱟᱜ ᱦᱚᱲ, ᱱᱩᱭ ᱪᱷᱩᱴᱠᱤ ᱠᱩᱲᱤ ᱫᱚ ᱦᱟᱸᱜ᱾ ᱡᱚᱠᱷᱚᱱ ᱠᱚ ᱠᱟᱛᱷᱟ ᱦᱚᱪᱚ ᱠᱮᱫᱮᱭᱟ, ᱠᱟᱛᱷᱟ ᱠᱟᱛᱷᱟ ᱛᱮ ᱱᱩᱭ ᱦᱟᱲᱟᱢ ᱟᱡᱤᱡ ᱵᱩᱰᱷᱤ ᱛᱟᱭ ᱢᱟ ᱢᱮᱱᱟᱭ ᱜᱮᱭᱟ, ᱢᱟᱨᱟᱝ ᱮᱨᱟ ᱢᱟ ᱦᱟᱸᱜ, ᱜᱤᱫᱽᱨᱟᱹ ᱯᱤᱫᱽᱨᱟᱹ ᱠᱚ ᱢᱮᱱᱟᱜ ᱠᱚ ᱛᱟᱭᱟ, ᱢᱟᱨᱟᱝ ᱮᱱ ᱜᱮᱭᱟ ᱠᱚ᱾ ᱟᱡᱤᱡ ᱪᱷᱩᱴᱠᱤ ᱮᱨᱟ ᱵᱚᱭᱚᱥ ᱡᱟᱦᱟᱸ, ᱟᱡ ᱨᱮᱱ ᱜᱤᱫᱽᱨᱟᱹᱣᱟᱜ ᱵᱚᱭᱚᱥ ᱦᱚᱸ ᱤᱱᱟᱹᱜ ᱜᱮᱭᱟ᱾ ᱟᱫᱚ ᱱᱩᱭ ᱦᱟᱲᱟᱢ ᱦᱚᱸ ᱢᱤᱫᱴᱮᱱ ᱯᱷᱩᱨᱛᱤ ᱞᱮᱠᱟᱛᱮ, ᱚᱱᱠᱟ ᱢᱟ ᱯᱷᱩᱨᱛᱤ ᱥᱟᱱᱟᱢ ᱜᱮᱭᱟ᱾ ᱟᱫᱚ ᱱᱩᱭ ᱠᱩᱲᱤ ᱥᱟᱞᱟᱜ ᱱᱩᱭ ᱦᱟᱲᱟᱢ ᱦᱚᱸᱭ ᱠᱟᱛᱷᱟᱭᱮᱱᱟᱭ᱾ ᱠᱟᱛᱷᱟ ᱠᱟᱛᱷᱟ ᱛᱮ ᱵᱟᱹᱭ ᱵᱟᱹᱭ ᱛᱮ ᱢᱟᱲᱟᱝ ᱤᱫᱤᱭᱮᱱᱟ, ᱡᱚᱠᱷᱚᱱ ᱛᱷᱩᱛᱤ ᱢᱚᱡᱟ, ᱛᱷᱩᱛᱤ ᱰᱤᱸᱜᱚᱨ ᱠᱚ᱾ ᱟᱫᱚ ᱥᱟᱹᱜᱟᱹᱭ ᱛᱮᱫᱚ ᱦᱟᱸᱜ ᱢᱟᱢᱚ ᱵᱷᱟᱹᱱᱡᱤ ᱠᱤᱱ ᱦᱩᱭᱩᱜᱼᱟ᱾ ᱠᱩᱲᱤ ᱮᱸᱜᱟᱛ ᱛᱮᱫ ᱫᱚ ᱦᱟᱸᱜ ᱮ ᱫᱟᱹᱭ ᱟᱭᱟᱭ ᱱᱩᱭ ᱠᱚᱲᱟ ᱫᱚ, ᱚᱱᱠᱟ ᱦᱟᱸᱜ ᱥᱟᱹᱜᱟᱹᱭ ᱢᱤᱫᱴᱟᱝ ᱡᱚᱯᱲᱟᱜ ᱜᱮᱭᱟ᱾ ᱛᱚ ᱚᱱᱠᱟ ᱜᱮ ᱢᱤᱫ ᱫᱤᱱ ᱦᱟᱸᱜ ᱠᱚ ᱦᱚᱦᱚ ᱠᱟᱣᱫᱮᱭᱟ, ᱚᱱᱠᱟ ᱜᱮ ᱠᱟᱹᱴᱤᱡ ᱡᱤᱞ ᱫᱟᱠᱟ ᱠᱚᱠᱚ ᱮᱢᱟ ᱫᱮᱭᱟ, ᱪᱮᱫ ᱠᱚ ᱡᱤᱱᱤᱥ ᱠᱚ ᱛᱟᱨ ᱟᱡ ᱦᱚᱸᱭ ᱠᱤᱨᱤᱧ ᱧᱚᱜᱟᱜ ᱠᱚᱣᱟᱭ᱾ ᱮᱱ ᱦᱤᱞᱳᱜ ᱫᱚᱭ ᱢᱟᱱᱮ ᱵᱟᱭ ᱨᱩᱣᱟᱹᱲ ᱞᱮᱱᱟᱭ ᱚᱲᱟᱜ ᱛᱮ, ᱵᱟᱫᱽᱫᱷᱚ ᱠᱮᱫᱮᱭᱟ ᱠᱚ, "ᱛᱮᱦᱮᱧ ᱫᱚ ᱵᱟᱥᱟᱜ ᱢᱮ, ᱵᱟᱥᱟᱜ ᱢᱮ, ᱵᱟᱥᱟᱜ ᱢᱮ᱾" ᱵᱟᱥᱟ ᱦᱚᱪᱚ ᱠᱮᱫᱮ ᱛᱮᱠᱚ ᱢᱤᱫᱴᱟᱝ ᱨᱩᱢ ᱨᱮᱠᱚ ᱜᱤᱛᱤᱡ ᱦᱚᱪᱚ ᱠᱮᱫᱮᱭᱟ, ᱚᱱᱟ ᱨᱩᱢ ᱨᱮ ᱱᱩᱭ ᱠᱩᱲᱤ ᱠᱚ ᱵᱷᱮᱡᱟ ᱠᱮᱫᱮᱭᱟ᱾ ᱱᱩᱭ ᱠᱩᱲᱤ, ᱱᱩᱭ ᱡᱮ 10 ᱠᱞᱟᱥ ᱠᱩᱲᱤ, ᱩᱱᱤ ᱞᱟᱹᱭᱮᱫᱼᱟᱭ, "ᱢᱟᱢᱚ, ᱛᱮᱦᱮᱧ ᱫᱚ ᱟᱢ ᱥᱟᱞᱟᱜ ᱤᱧ ᱜᱤᱛᱤᱡᱼᱟ᱾" ᱟᱫᱚ ᱱᱩᱭ ᱦᱟᱲᱟᱢ ᱦᱚᱸ ᱢᱤᱫᱴᱟᱝ ᱞᱟᱹᱭᱮᱫᱼᱟᱭ, ᱠᱟᱛᱷᱟ ᱢᱟ ᱱᱚᱝᱠᱟᱭ ᱠᱟᱛᱷᱟ ᱵᱟᱲᱟᱜ ᱛᱟᱦᱮᱸᱫᱼᱟ, "ᱚ, ᱴᱷᱤᱠ ᱜᱮᱭᱟ, ᱜᱤᱛᱤᱡ ᱠᱷᱟᱱᱮ ᱜᱤᱛᱤᱡᱼᱟᱭ᱾" ᱟᱫᱚ ᱜᱤᱛᱤᱡ ᱮᱱᱟ ᱠᱤᱱ ᱡᱚᱠᱷᱚᱱ, ᱚᱱᱟ ᱜᱤᱛᱤᱡ ᱨᱮ ᱠᱩᱲᱤ ᱠᱟᱹᱴᱤᱡ ᱮ ᱩᱛᱯᱟᱛ ᱠᱮᱜᱼᱟᱭ᱾ ᱱᱚᱝᱠᱟᱭ ᱩᱛᱯᱟᱛ ᱠᱮᱜᱼᱟᱭ, ᱟᱫᱚ ᱦᱟᱲᱟᱢ ᱩᱱᱤ ᱦᱚᱸ ᱴᱟᱭᱤᱢ ᱯᱟᱥ ᱥᱟᱱᱟᱭᱮ ᱠᱟᱱ ᱛᱟᱦᱮᱸᱫᱼᱟ ᱥᱮ ᱪᱮᱫ, ᱟᱡ ᱢᱟᱭ ᱞᱟᱹᱭᱮᱫᱼᱟ, "ᱤᱧ ᱫᱚ ᱵᱮᱥ ᱢᱚᱱᱮ ᱛᱮᱜᱮ, ᱤᱧ ᱫᱚ ᱵᱮᱥ ᱢᱚᱱᱮ ᱛᱮᱜᱮᱧ ᱜᱤᱛᱤᱡ ᱞᱮᱱᱟ, ᱱᱩᱭ ᱠᱩᱲᱤ ᱜᱮ ᱠᱷᱟᱨᱟᱯ ᱠᱤᱫᱤᱧᱟᱭ᱾" ᱢᱤᱫ ᱧᱤᱫᱟᱹ ᱵᱷᱤᱛᱤᱨ ᱨᱮ ᱩᱱᱠᱤᱱ ᱵᱷᱤᱛᱤᱨ ᱨᱮ ᱥᱟᱹᱜᱟᱹᱭ ᱡᱚᱲᱟᱣ ᱮᱱᱟ, ᱫᱩᱞᱟᱹᱲ ᱥᱟᱹᱜᱟᱹᱭ᱾ ᱫᱩᱞᱟᱹᱲ ᱥᱟᱹᱜᱟᱹᱭ ᱡᱚᱲᱟᱣᱮᱱ ᱛᱟᱭᱚᱢ ᱫᱚᱥᱟᱨ ᱵᱟᱹᱭ ᱵᱟᱹᱭ ᱛᱮ ᱟᱫᱚ ᱫᱷᱚᱢᱠᱟᱣ ᱠᱚ ᱮᱛᱚᱦᱚᱵ ᱠᱮᱜᱼᱟ ᱠᱩᱲᱤ ᱚᱲᱟᱜ ᱦᱚᱲ᱾ ᱤᱱᱟᱹ ᱯᱚᱨᱮ ᱚᱱᱠᱟ ᱜᱮᱠᱚ ᱦᱚᱦᱚᱣᱟᱫᱮᱭᱟ᱾ ᱦᱟᱸᱰᱮ ᱱᱟᱰᱮ ᱠᱟᱹᱢᱤ ᱛᱟᱦᱮᱱ ᱛᱟᱭ ᱚᱠᱛᱚ ᱱᱩᱭ ᱠᱩᱲᱤ ᱦᱚᱸᱠᱚ ᱵᱷᱮᱡᱟ ᱠᱮᱫᱮᱭᱟ, "ᱮ, ᱱᱩᱭ ᱦᱚᱸ ᱤᱫᱤᱭ ᱢᱮᱥᱮ, ᱚᱱᱠᱟᱛᱮ ᱫᱟᱬᱟ ᱟᱹᱜᱩᱭᱟᱭ᱾" ᱫᱟᱬᱟ ᱟᱹᱜᱩ, ᱫᱟᱬᱟ ᱟᱹᱜᱩ ᱛᱮ ᱚᱱᱠᱟᱜᱮ ᱨᱩᱢ ᱠᱚᱨᱮ ᱟᱨᱦᱚᱸ ᱠᱤᱱ ᱵᱟᱥᱟ ᱵᱟᱲᱟᱭᱮᱱᱟ᱾ ᱱᱩᱭ ᱜᱮᱠᱚ ᱢᱮᱛᱟ ᱫᱮᱭᱟ, ᱠᱩᱲᱤ ᱜᱮᱠᱚ ᱢᱮᱛᱟ ᱫᱮᱭᱟ, "ᱟᱢᱮᱢ ᱪᱟᱞᱟᱜ ᱠᱟᱱᱟ, ᱟᱞᱚᱢ ᱦᱤᱡᱩᱜᱼᱟ ᱥᱚᱸᱜᱮ ᱥᱚᱝ ᱫᱚ, ᱢᱤᱫ ᱵᱟᱨᱥᱤᱧ ᱫᱚ ᱵᱟᱥᱟᱜ ᱢᱮ᱾" ᱫᱚ ᱵᱟᱥᱟᱜ ᱟᱭ, ᱚᱠᱟᱨᱮ ᱵᱟᱥᱟᱜ? ᱚᱲᱟᱜ ᱢᱟ ᱵᱟᱭ ᱤᱫᱤᱭᱟ, ᱚᱲᱟᱜ ᱨᱮᱢᱟ ᱮᱨᱟ ᱛᱟᱭ ᱢᱮᱱᱟᱭᱟ᱾ ᱫᱚ ᱱᱩᱭ ᱠᱩᱲᱤ ᱫᱚ ᱟᱫᱚ ᱚᱱᱟ ᱦᱳᱴᱮᱞ ᱢᱚᱴᱮᱞ ᱠᱚᱨᱮ ᱵᱟᱥᱟ ᱠᱮᱫᱮᱭᱟ᱾ ᱚᱱᱟ ᱠᱚᱨᱮ ᱵᱟᱥᱟ ᱠᱮᱫᱮ ᱠᱷᱟᱱ ᱢᱟ ᱥᱟᱹᱜᱟᱹᱭ ᱡᱚᱲᱟᱣᱮᱱᱟ᱾ ᱫᱚ ᱢᱩᱪᱟᱹᱫ ᱨᱮ ᱠᱩᱲᱤ ᱚᱲᱟᱜ ᱦᱚᱲ ᱟᱫᱚ ᱦᱟᱱᱛᱮᱱᱟᱜ ᱠᱮᱥ ᱠᱚ ᱴᱷᱚᱠᱟᱣ ᱟᱫᱮᱭᱟ᱾ ᱡᱚᱵᱚᱨᱫᱚᱥᱛᱮᱢ ᱫᱩᱞᱟᱹᱲ ᱠᱟᱜᱼᱟ ᱱᱩᱭ ᱠᱷᱟᱹᱛᱤᱨ, ᱠᱚᱢ ᱩᱢᱮᱨ ᱠᱩᱲᱤ ᱠᱟᱱᱟᱭ, ᱟᱹᱰᱤ ᱢᱟᱨᱟᱝ ᱮᱢ ᱜᱟᱹᱞᱛᱤ ᱠᱟᱜᱼᱟ᱾ ᱠᱩᱲᱤ ᱚᱲᱟᱜ ᱦᱚᱲ ᱠᱚ ᱫᱚᱢᱠᱟᱣ ᱠᱮᱫᱮ ᱠᱷᱟᱱ ᱯᱩᱞᱤᱥ ᱠᱚ ᱦᱮᱡ ᱮᱱ ᱛᱮᱠᱚ ᱟᱨᱮᱥᱴ ᱤᱫᱤ ᱠᱮᱫᱮᱭᱟ, ᱡᱮᱞ ᱠᱮᱫᱮᱭᱟ ᱠᱚ᱾ ᱟᱡᱟᱜ ᱞᱟᱹᱭ ᱠᱟᱛᱷᱟ, ᱡᱮᱦᱩ ᱡᱮᱞ ᱨᱮ ᱠᱤᱪᱷᱩ ᱫᱤᱱᱮ ᱛᱟᱦᱮᱸ ᱠᱟᱱᱟᱭ, 2 ᱥᱮᱨᱢᱟ ᱜᱟᱱ ᱫᱚᱭ ᱛᱟᱦᱮᱸ ᱠᱟᱱᱟᱭ ᱡᱮᱞ ᱨᱮ, 1 ᱵᱚᱪᱷᱚᱨ ᱥᱮ ᱡᱮᱦᱩ 2 ᱵᱚᱪᱷᱚᱨ, ᱰᱤᱴᱮᱞᱥ ᱵᱟᱭ ᱞᱟᱹᱭ ᱠᱟᱜᱼᱟ᱾ ᱟᱫᱚ ᱩᱱᱤ ᱡᱚᱠᱷᱚᱱ ᱡᱮᱞ ᱠᱷᱚᱱᱮ ᱚᱰᱚᱠ ᱮᱱᱟᱭ, ᱤᱱᱟᱹᱜ ᱛᱮ ᱠᱩᱲᱤᱭᱟᱜ ᱵᱚᱭᱚᱥ ᱦᱩᱭᱩᱜ ᱠᱟᱱᱟ 17 ᱵᱚᱪᱷᱚᱨ, 12 ᱦᱟᱸᱜ ᱮ ᱯᱟᱥ ᱠᱟᱜᱼᱟᱭ᱾ 10 ᱠᱞᱟᱥ ᱠᱷᱚᱱ ᱱᱚᱣᱟ ᱥᱟᱹᱜᱟᱹᱭ ᱡᱚᱲᱟᱣ ᱞᱮᱱᱟ, 12 ᱦᱟᱸᱜ ᱮ ᱯᱟᱥ ᱠᱮᱜᱼᱟ᱾ ᱤᱱᱟᱹ ᱯᱚᱨᱮ ᱢᱟ ᱠᱩᱲᱤ ᱚᱲᱟᱜ ᱦᱚᱲ ᱵᱞᱟᱠᱢᱮᱞ ᱠᱮᱫᱮᱭᱟ ᱠᱚ, "ᱞᱚᱜᱚᱱ ᱯᱩᱭᱥᱟᱹ ᱮᱢᱟᱞᱮᱢ, ᱱᱤᱱᱟᱹᱜ ᱴᱟᱠᱟ, ᱱᱤᱱᱟᱹᱜ ᱴᱟᱠᱟ, ᱟᱨ ᱵᱟᱠᱷᱟᱱ ᱫᱚ ᱥᱳᱥᱟᱞ ᱢᱤᱰᱤᱭᱟ ᱨᱮ ᱞᱮ ᱵᱞᱮᱢ ᱢᱮᱭᱟ ᱟᱢ ᱫᱚ᱾" ᱵᱞᱟᱠᱢᱮᱞ ᱠᱮᱫᱮᱭᱟ ᱠᱚ᱾ ᱯᱩᱭᱥᱟᱹ ᱦᱚᱸ ᱠᱤᱪᱷᱩ ᱮᱢ ᱤᱫᱤᱭᱟᱫ ᱠᱚᱣᱟᱭ᱾ ᱚᱱᱠᱟᱛᱮ ᱟᱡᱟᱜ ᱞᱟᱹᱭ ᱠᱟᱛᱷᱟ, 70-80 ᱞᱟᱠᱷ ᱴᱟᱠᱟᱭ ᱮᱢ ᱠᱟᱣᱟᱫ ᱠᱚᱣᱟᱭ, ᱢᱟᱱᱮ ᱚᱲᱟᱜ ᱫᱩᱣᱟᱹᱨ ᱮ ᱵᱮᱱᱟᱣ ᱠᱟᱣᱟᱫ ᱠᱚᱣᱟᱭ, 70-80 ᱞᱟᱠᱷ ᱴᱟᱠᱟ᱾ ᱟᱨᱦᱚᱸ ᱢᱤᱫᱴᱟᱝ ᱚᱱᱠᱟᱜᱮ ᱟᱠᱚᱭᱤᱡ ᱯᱮᱲᱟ ᱪᱮᱛᱟᱱ ᱯᱮᱲᱟ, ᱩᱱᱤ ᱦᱚᱸ 50 ᱞᱟᱠᱷ ᱜᱟᱱᱮ ᱮᱢ ᱠᱟᱣᱫᱮᱭᱟ᱾ ᱚᱱᱠᱟᱛᱮ ᱢᱮᱥᱟ ᱞᱮᱠᱷᱟᱱ, ᱢᱟᱱᱮ 1 ᱠᱳᱴᱤ ᱪᱮᱛᱟᱱ ᱨᱮ ᱴᱟᱠᱟᱭ ᱮᱢ ᱠᱟᱣᱟᱫ ᱠᱚᱣᱟ᱾ ᱢᱩᱪᱟᱹᱫ ᱨᱮ ᱥᱳᱥᱟᱞ ᱢᱤᱰᱤᱭᱟ ᱠᱚᱨᱮ ᱠᱚ ᱵᱞᱮᱢ ᱠᱮᱫᱮᱭᱟ ᱞᱟᱥᱴ ᱨᱮ ᱱᱩᱭ ᱦᱟᱲᱟᱢ᱾ ᱟᱫᱚ ᱵᱟᱫᱽᱫᱷᱚᱭᱮᱱᱟᱭ ᱵᱟᱯᱞᱟ ᱵᱟᱠᱷᱨᱟ, "ᱵᱟᱝ ᱤᱧ ᱵᱟᱯᱞᱟᱜ ᱜᱮᱭᱟ, ᱪᱮᱫᱟᱜ ᱥᱮ ᱤᱧ ᱢᱟ ᱥᱟᱹᱜᱟᱹᱭ ᱢᱟᱧ ᱡᱚᱲᱟᱣ ᱠᱟᱜᱼᱟ, ᱵᱮᱥᱛᱮ ᱦᱩᱭᱮᱱ ᱵᱷᱩᱞ ᱛᱮ ᱦᱩᱭᱮᱱ, ᱥᱟᱹᱜᱟᱹᱭᱤᱧ ᱡᱚᱲᱟᱣ ᱠᱟᱜᱼᱟ, ᱠᱩᱲᱤᱭᱟᱜ ᱡᱤᱵᱚᱱ ᱫᱚ ᱵᱟᱹᱧ ᱱᱚᱥᱴᱚᱭ ᱛᱟᱭᱟ, ᱵᱟᱯᱞᱟᱜ ᱟᱹᱧ᱾" ᱵᱟᱯᱞᱟ ᱛᱟᱭᱚᱢ ᱟᱨᱦᱚᱸ ᱠᱚ ᱵᱞᱟᱠᱢᱮᱞ ᱠᱮᱫᱮᱭᱟ, ᱴᱟᱠᱟ ᱯᱩᱭᱥᱟᱹ ᱠᱚ ᱠᱚᱭ ᱠᱮᱫᱮᱭᱟ, ᱡᱮᱦᱮᱛᱩ ᱠᱳᱴᱤᱯᱚᱛᱤ ᱠᱟᱱᱟᱭ᱾ ᱩᱱ ᱡᱚᱠᱷᱟᱡ ᱮ ᱴᱷᱤᱠᱟᱹ ᱧᱟᱢ ᱠᱮᱜᱼᱟᱭ, ᱱᱩᱠᱩ ᱫᱚ ᱤᱧ ᱫᱚ ᱯᱷᱚᱥᱟᱣ ᱠᱤᱫᱤᱧᱟ ᱠᱚ, ᱯᱷᱚᱥᱟᱣ ᱠᱟᱛᱮ ᱱᱩᱭ ᱠᱩᱲᱤ ᱫᱚ ᱤᱧ ᱴᱷᱮᱡ ᱠᱚ ᱡᱟᱶᱟᱭ ᱠᱮᱫᱮᱭᱟ᱾ ᱩᱱ ᱡᱚᱠᱷᱟᱡ ᱮ ᱴᱷᱤᱠᱟᱹ ᱠᱮᱜᱼᱟᱭ᱾ ᱚᱱᱟ ᱠᱷᱟᱹᱛᱤᱨ ᱱᱚᱣᱟ ᱤᱱᱴᱟᱨᱵᱷᱤᱭᱩ ᱨᱮ ᱟᱡ ᱡᱷᱚᱛᱚ ᱠᱟᱛᱷᱟᱭ ᱞᱟᱹᱭ ᱥᱚᱫᱚᱨ ᱠᱟᱜᱼᱟᱭ᱾ ᱱᱚᱣᱟ ᱤᱱᱴᱟᱨᱵᱷᱤᱭᱩ ᱨᱮ ᱩᱱᱤ ᱪᱷᱩᱴᱠᱤ ᱮᱨᱟ ᱦᱚᱸᱭ ᱟᱹᱜᱩ ᱛᱟᱨᱟ ᱠᱟᱫᱮᱭᱟ, ᱩᱱᱤ ᱦᱚᱸᱭ ᱟᱸᱡᱚᱢᱮᱫ ᱜᱮᱭᱟᱭ ᱱᱚᱣᱟ ᱠᱟᱛᱷᱟ, ᱟᱨ ᱠᱩᱲᱤ ᱚᱲᱟᱜ ᱨᱮᱱ ᱦᱚᱸᱠᱚ ᱟᱸᱡᱚᱢᱮᱫ ᱜᱮᱭᱟ, ᱪᱷᱩᱴᱠᱤ ᱚᱲᱟᱜ, ᱢᱟᱱᱮ ᱪᱷᱩᱴᱠᱤ ᱠᱩᱲᱤ ᱛᱟᱠᱚ ᱚᱲᱟᱜ ᱨᱮᱱ ᱦᱚᱲ᱾ ᱡᱷᱚᱛᱚᱭ ᱢᱮᱛᱟ ᱠᱚ ᱠᱟᱱᱟᱭ, ᱠᱷᱩᱞᱟᱹ ᱠᱷᱩᱞᱤ ᱞᱟᱹᱭᱮᱫᱼᱟᱭ, "ᱤᱧ ᱫᱚ ᱱᱚᱝᱠᱟ ᱱᱚᱝᱠᱟ ᱵᱟᱹᱧ ᱵᱟᱰᱟᱭᱟ ᱱᱟ ᱪᱮᱫ ᱢᱩᱦᱱᱤ ᱨᱟᱱ ᱠᱚ ᱮᱢᱟᱫᱤᱧᱟ ᱥᱮ ᱪᱮᱫ ᱠᱚ ᱪᱤᱠᱟᱹ ᱠᱤᱫᱤᱧᱟ, ᱡᱮᱦᱩ ᱫᱤᱱ ᱦᱤᱞᱳᱜ ᱜᱮ ᱟᱠᱚ ᱦᱮᱞᱯ ᱥᱟᱱᱟ ᱠᱤᱫᱤᱧᱟ᱾ ᱦᱮᱞᱯ ᱠᱟᱛᱮᱫ ᱛᱟᱭᱚᱢ ᱵᱤᱫᱟᱹᱞ ᱱᱚᱜᱼᱚᱭ ᱱᱚᱝᱠᱟ ᱤᱧ ᱫᱚᱠᱚ ᱵᱞᱮᱠᱢᱮᱞ ᱠᱤᱫᱤᱧᱟ, ᱡᱮᱞ ᱠᱚ ᱵᱷᱮᱡᱟ ᱠᱤᱫᱤᱧᱟ᱾ ᱟᱫᱚ ᱤᱧ ᱢᱟ ᱱᱤᱨᱤᱦᱚ ᱜᱤᱭᱟᱹᱧ, ᱨᱮᱸᱜᱮᱡ ᱦᱚᱲᱟᱜ ᱫᱩᱠ ᱵᱟᱹᱧ ᱧᱮᱞ ᱥᱟᱦᱟᱣ ᱫᱟᱲᱮᱭᱟᱜᱼᱟ᱾ ᱚᱱᱟ ᱠᱷᱟᱹᱛᱤᱨ ᱩᱱᱠᱩ ᱦᱚᱸ ᱨᱮᱸᱜᱮᱡ ᱦᱚᱲ ᱵᱷᱟᱹᱵᱤ ᱠᱟᱛᱮ ᱤᱧ ᱦᱮᱞᱯ ᱞᱮᱫ ᱠᱚᱣᱟ᱾ ᱢᱮᱱᱠᱷᱟᱱ ᱟᱠᱚᱭᱤᱡ ᱦᱚᱯᱚᱱ ᱮᱨᱟ ᱤᱧ ᱴᱷᱮᱡ ᱜᱤᱛᱤᱡ ᱠᱚ ᱵᱷᱮᱡᱟ ᱠᱮᱫᱮᱭᱟ᱾ ᱜᱚᱴᱟ ᱤᱧ ᱡᱟᱦᱟᱸ ᱥᱮᱫ ᱜᱤᱧ ᱪᱟᱞᱟᱣᱮᱱᱟ, ᱚᱱᱛᱮ ᱠᱚ ᱵᱷᱮᱡᱟ ᱠᱮᱫᱮᱭᱟ, ᱛᱟᱦᱮᱸ ᱦᱚᱪᱚ ᱠᱮᱫᱮᱭᱟ ᱠᱚ᱾ ᱢᱩᱪᱟᱹᱫ ᱨᱮ ᱵᱷᱟᱭᱨᱟᱞ ᱠᱮᱜᱼᱟ ᱠᱚ ᱵᱷᱤᱰᱤᱭᱳ ᱟᱨ ᱠᱚ ᱵᱟᱯᱞᱟ ᱦᱚᱪᱚ ᱠᱤᱫᱤᱧᱟ᱾ ᱟᱨ ᱵᱟᱯᱞᱟ ᱫᱚ ᱤᱧ ᱫᱚ ᱠᱷᱟᱨᱟᱯ ᱢᱚᱱᱮ ᱛᱮᱫᱚ ᱵᱟᱹᱧ ᱵᱟᱯᱞᱟᱜ ᱠᱟᱱᱟ, ᱵᱟᱯᱞᱟ ᱫᱚ ᱵᱮᱥ ᱢᱚᱱᱮ ᱛᱮᱜᱮᱧ ᱵᱟᱯᱞᱟᱜ ᱠᱟᱱᱟ᱾ ᱠᱩᱲᱤ ᱥᱩᱠ ᱨᱮᱜᱮᱧ ᱫᱚᱦᱚᱭᱮᱭᱟ, ᱪᱮᱫᱟᱜ ᱥᱮ ᱩᱱᱤ ᱪᱮᱛᱟᱱ ᱨᱮ ᱤᱧ ᱫᱩᱞᱟᱹᱲ ᱥᱟᱹᱜᱟᱹᱭᱤᱧ ᱡᱚᱲᱟᱣ ᱠᱟᱜᱼᱟ᱾ ᱟᱫᱚ ᱩᱱᱤ ᱦᱟᱲᱟᱢᱟᱜ ᱞᱟᱹᱭ ᱫᱚ ᱤᱧ ᱫᱚ ᱫᱩᱞᱟᱹᱲ ᱥᱟᱹᱜᱟᱹᱭᱤᱧ ᱡᱚᱲᱟᱣ ᱠᱟᱜᱼᱟ, ᱡᱚᱵᱚᱨᱫᱚᱥ ᱫᱚ ᱵᱟᱹᱧ ᱠᱟᱹᱢᱤ ᱠᱟᱜᱼᱟ ᱱᱩᱭ ᱥᱟᱞᱟᱜ ᱫᱚ, ᱥᱮ ᱮᱲᱮ ᱦᱚᱸ ᱵᱟᱹᱧ ᱮᱲᱮ ᱠᱟᱫᱮᱭᱟ᱾ ᱛᱚ ᱱᱚᱜᱼᱚᱭ ᱱᱚᱝᱠᱟ ᱦᱩᱭᱩᱜ ᱠᱟᱱᱟ ᱜᱷᱚᱴᱚᱱᱟ᱾ ᱟᱫᱚ ᱱᱚᱣᱟ ᱤᱱᱴᱟᱨᱵᱷᱤᱭᱩ ᱡᱚᱠᱷᱚᱱᱤᱧ ᱟᱸᱡᱚᱢ ᱠᱮᱜᱼᱟ, ᱧᱮᱞ ᱠᱮᱜᱼᱤᱧ, ᱟᱹᱰᱤ ᱦᱟᱦᱟᱲᱟᱧ ᱵᱩᱡᱷᱟᱹᱣ ᱠᱮᱜᱼᱟ᱾ ᱟᱨ ᱯᱩᱭᱞᱩ ᱠᱷᱚᱡ ᱵᱚᱱ ᱞᱟᱹᱭᱮᱫ ᱛᱟᱦᱮᱸᱜᱼᱟ, ᱴᱟᱠᱟ ᱛᱟᱦᱮᱱ ᱠᱷᱟᱱ ᱫᱚ ᱡᱷᱚᱛᱚ ᱜᱮ ᱥᱚᱢᱵᱷᱚᱵᱚᱜᱼᱟ᱾ ᱱᱩᱭ ᱠᱚᱲᱟ ᱴᱷᱮᱡ ᱴᱟᱠᱟ ᱢᱮᱱᱟᱜᱼᱟ, 3500 ᱠᱳᱴᱤ ᱴᱟᱠᱟ ᱨᱤᱱᱤᱡ ᱢᱟᱹᱞᱤᱠ ᱠᱟᱱᱟᱭ᱾ ᱟᱠᱚ ᱮᱨᱤᱭᱟ ᱦᱚᱲ ᱡᱷᱚᱛᱚ ᱠᱚ ᱵᱟᱰᱟᱭ ᱛᱟᱦᱮᱸᱜᱼᱟ᱾ ᱚᱱᱟ ᱠᱷᱟᱹᱛᱤᱨ ᱠᱩᱲᱤ ᱚᱲᱟᱜ ᱦᱚᱲ ᱵᱟᱰᱟᱭ ᱠᱟᱛᱮᱫ ᱠᱚ ᱯᱷᱟᱥᱟᱣ ᱠᱮᱫᱮᱭᱟ᱾ ᱨᱮᱸᱜᱮᱡ ᱱᱟᱪᱟᱨ ᱠᱩᱲᱤ ᱚᱲᱟᱜ ᱦᱚᱲ ᱯᱷᱮᱱ ᱛᱤ ᱛᱮᱠᱚ ᱟᱹᱪᱩᱨᱮᱫ ᱛᱟᱦᱮᱸᱜᱼᱟ, ᱨᱟᱹᱯᱩᱫ ᱨᱟᱹᱯᱩᱫ ᱪᱤᱭᱟᱹᱨ, ᱨᱟᱹᱯᱩᱫ ᱨᱟᱹᱯᱩᱫ ᱵᱮᱧᱪ ᱨᱮ ᱫᱩᱲᱩᱵ ᱠᱚ ᱮᱢᱟᱫᱮ ᱛᱟᱦᱮᱸᱜᱼᱟ, ᱨᱟᱴ ᱨᱚᱴ ᱥᱟᱰᱮ ᱠᱟᱱ ᱛᱟᱦᱮᱸᱜᱼᱟ᱾ ᱱᱤᱛᱚᱜ ᱩᱱᱠᱩ ᱚᱲᱟᱜ ᱯᱟᱠᱟ ᱵᱤᱞᱰᱤᱝ, ᱩᱱᱠᱩ ᱚᱲᱟᱜ ᱴᱟᱠᱟ ᱯᱩᱭᱥᱟᱹ ᱛᱮ ᱯᱮᱨᱮᱡ ᱮᱱᱟ, ᱞᱟᱠᱷ ᱞᱟᱠᱷ ᱴᱟᱠᱟ, ᱡᱷᱚᱛᱚᱱᱟᱜ ᱛᱮᱠᱚ ᱯᱩᱨᱩᱱ ᱮᱱᱟ᱾ ᱪᱤᱠᱟᱹᱛᱮ ᱥᱚᱢᱵᱷᱚᱵ ᱮᱱᱟ ᱱᱚᱣᱟ ᱫᱚ? ᱠᱷᱟᱹᱞᱤ ᱢᱤᱫᱴᱟᱝ ᱟᱭᱰᱤᱭᱟᱭ ᱠᱟᱹᱢᱤ ᱠᱮᱫ ᱛᱟᱠᱚᱣᱟᱭ, ᱠᱤᱥᱟᱹᱬ ᱚᱲᱟᱜ ᱨᱤᱱᱤᱡ ᱠᱚᱲᱟ ᱯᱷᱟᱥᱟᱣᱮ ᱢᱮ᱾ ᱠᱩᱴᱤᱯᱩᱛᱤ ᱠᱚᱲᱟ ᱠᱚ ᱯᱷᱟᱥᱟᱣ ᱠᱮᱫᱮᱭᱟ, ᱱᱤᱨᱤᱦᱚ ᱧᱚᱜ ᱜᱮ ᱛᱟᱦᱮᱸᱜ ᱟᱭ, ᱨᱮᱸᱜᱮᱡ ᱦᱚᱲᱮ ᱦᱮᱞᱯ ᱮᱫ ᱠᱚ ᱛᱟᱦᱮᱸᱜ ᱟᱭ᱾ ᱛᱚ ᱚᱱᱟ ᱨᱮᱱᱟᱜ ᱯᱷᱟᱭᱫᱟ ᱱᱩᱠᱩ ᱠᱚ ᱩᱴᱷᱟᱹᱣ ᱠᱮᱜᱼᱟ᱾ ᱟᱠᱚᱭᱤᱡ ᱠᱩᱲᱤ ᱜᱤᱫᱽᱨᱟᱹ ᱪᱟᱨᱟ ᱞᱮᱠᱟ ᱛᱮᱠᱚ ᱵᱷᱮᱡᱟ ᱠᱮᱫᱮᱭᱟ, ᱢᱟᱢᱚ ᱵᱷᱟᱹᱬᱡᱤ ᱥᱟᱹᱜᱟᱹᱭ ᱠᱚ ᱡᱚᱲᱟᱣ ᱠᱮᱜᱼᱟ, ᱢᱩᱪᱟᱹᱫ ᱨᱮ ᱩᱱᱤ ᱥᱟᱞᱟᱜ ᱨᱤᱞᱮᱥᱚᱱ ᱫᱚᱦᱚ ᱦᱚᱪᱚ ᱠᱟᱛᱮᱫ ᱯᱷᱟᱥᱟᱣ ᱠᱮᱫᱮᱭᱟ ᱠᱚ, ᱫᱷᱚᱢᱠᱟᱣ ᱠᱮᱫᱮᱭᱟ ᱠᱚ, ᱵᱞᱮᱠᱢᱮᱞ ᱠᱮᱫᱮᱭᱟ ᱠᱚ᱾ ᱱᱚᱜᱼᱚᱭ ᱱᱚᱝᱠᱟ ᱱᱚᱝᱠᱟᱱ ᱪᱤᱛᱟᱹᱨ ᱫᱚ ᱟᱹᱰᱤ ᱜᱟᱱ ᱧᱮᱞᱚᱜᱚᱜ ᱠᱟᱱᱟ, ᱟᱵᱚ ᱥᱟᱶᱛᱟ ᱠᱚᱨᱮ ᱦᱚᱸ ᱧᱮᱞᱚᱜᱚᱜ ᱠᱟᱱᱟ, ᱚᱱᱠᱟ ᱯᱷᱟᱥᱟᱣ ᱯᱷᱩᱥᱟᱹᱣ ᱠᱟᱹᱢᱤ ᱠᱚᱫᱚ ᱪᱟᱹᱞᱩ ᱟᱠᱟᱱ ᱜᱮᱭᱟ᱾ ᱟᱫᱚ ᱱᱚᱝᱠᱟᱱᱟᱜ ᱠᱟᱹᱢᱤ ᱫᱚ ᱡᱷᱚᱛᱚ ᱠᱮᱥ ᱨᱮᱫᱚ ᱵᱟᱭ ᱴᱷᱤᱠᱟᱭ᱾ ᱠᱚᱲᱟ ᱴᱷᱤᱠᱮ ᱛᱟᱦᱮᱸ ᱠᱟᱱᱟᱭ, ᱠᱩᱲᱤ ᱥᱩᱠ ᱨᱮ ᱫᱚᱦᱚ ᱠᱟᱫᱮᱭᱟ᱾ ᱠᱚᱲᱟ ᱡᱩᱫᱤ ᱴᱷᱤᱠ ᱵᱟᱭ ᱛᱟᱦᱮᱸ ᱠᱚᱜᱼᱟ, ᱠᱩᱲᱤ ᱪᱮᱛᱟᱱ ᱨᱮ ᱱᱟᱦᱟᱪᱟᱨᱮ ᱠᱟᱹᱢᱤ ᱠᱮᱭᱟ, ᱵᱟᱠᱷᱟᱡ ᱫᱚ ᱞᱤᱢᱵᱩᱫ ᱜᱚᱡ ᱠᱮᱭᱟ, ᱵᱟᱠᱷᱟᱡ ᱡᱟᱦᱟᱱᱟᱜ ᱜᱮ ᱪᱤᱠᱟᱹ ᱠᱮᱭᱟ᱾ ᱪᱮᱫᱟᱜ ᱥᱮ ᱱᱤᱛ ᱦᱚᱸᱭ ᱞᱟᱹᱭ ᱜᱮᱭᱟᱭ ᱩᱱᱤ ᱠᱚᱲᱟ, ᱤᱧ ᱡᱩᱫᱤᱧ ᱪᱟᱦᱚᱣᱟ, ᱱᱩᱭ ᱠᱩᱲᱤ ᱵᱟᱹᱧ ᱤᱫᱤᱭ ᱨᱮᱦᱚᱸ, ᱵᱟᱹᱧ ᱵᱟᱯᱞᱟᱜ ᱨᱮᱦᱚᱸ, ᱪᱮᱫ ᱦᱚᱸ ᱵᱟᱠᱚ ᱪᱤᱠᱟᱹ ᱫᱟᱲᱮᱭᱟᱜᱼᱟ ᱠᱩᱲᱤ ᱚᱲᱟᱜ ᱦᱚᱲ᱾ ᱤᱧ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱢᱮᱱᱠᱷᱟᱱ ᱤᱧ ᱚᱱᱠᱟ ᱵᱟᱹᱧ ᱠᱟᱹᱢᱤᱭᱟ᱾ ᱫᱚᱨᱚᱫᱮ ᱵᱩᱡᱷᱟᱹᱣᱮᱜᱼᱟᱭ, ᱨᱮᱸᱜᱮᱡ ᱦᱚᱲ ᱪᱮᱛᱟᱱ ᱨᱮ ᱫᱚᱨᱚᱫ ᱢᱮᱱᱟᱜ ᱛᱟᱭᱟ᱾ ᱛᱚ ᱚᱱᱠᱟ ᱜᱮ ᱱᱚᱝᱠᱟᱱ ᱠᱟᱹᱢᱤ ᱠᱚᱫᱚ, ᱯᱷᱟᱥᱟᱣ ᱯᱷᱩᱥᱟᱹᱣ ᱠᱟᱹᱢᱤ ᱠᱚᱫᱚ ᱴᱷᱤᱠ ᱜᱮᱭᱟ, ᱢᱮᱱᱠᱷᱟᱱ ᱡᱷᱚᱛᱚ ᱚᱠᱛᱚ ᱨᱮᱫᱚ ᱵᱟᱭ ᱴᱷᱤᱠᱟᱭ, ᱢᱤᱢᱤᱫᱴᱟᱝ ᱚᱠᱛᱚ ᱨᱮᱫᱚ ᱵᱷᱩᱞᱩᱜ ᱜᱮᱭᱟ᱾ ᱟᱨ ᱚᱱᱠᱟᱱ ᱵᱷᱩᱞ ᱚᱠᱛᱚ ᱨᱮ ᱡᱩᱫᱤᱢ ᱯᱟᱲᱟᱣ ᱟᱠᱟᱱᱟ, ᱟᱢᱤᱡ ᱦᱚᱯᱚᱱ ᱮᱨᱟ ᱵᱟᱭ ᱛᱟᱦᱮᱱᱟᱭ᱾ ᱚᱱᱮᱧ ᱞᱟᱹᱭ ᱠᱮᱫ, ᱵᱤᱥ ᱧᱩ ᱠᱟᱛᱮ ᱮᱢ ᱠᱟᱛᱮ ᱮ ᱧᱩ ᱜᱚᱡᱮᱭᱟᱭ, ᱵᱟᱠᱷᱟᱡ ᱫᱚᱭ ᱯᱷᱟᱹᱥᱤ ᱦᱚᱪᱚᱭᱟᱭ, ᱵᱟᱠᱷᱟᱡ ᱫᱚ ᱞᱤᱢᱩᱫ ᱜᱚᱡᱮᱭᱟᱭ, ᱵᱟᱠᱷᱟᱡ ᱫᱚ ᱡᱟᱦᱟᱱᱟᱜ ᱜᱮ, ᱱᱚᱜᱼᱚᱭ ᱱᱚᱝᱠᱟ᱾ ᱟᱨ ᱵᱟᱠᱷᱟᱡ ᱫᱚ ᱟᱹᱠᱷᱨᱤᱧ ᱜᱚᱫ ᱠᱟᱭᱟ, ᱚᱠᱟ ᱵᱤᱫᱮᱥ ᱥᱮᱫ ᱨᱮ ᱪᱟᱞᱟᱣ ᱜᱚᱫ ᱠᱟᱭᱟ᱾ ᱛᱚ ᱱᱚᱜᱼᱚ ᱱᱚᱝᱠᱟ ᱠᱟᱛᱷᱟ, ᱟᱹᱰᱤ ᱦᱟᱦᱟᱲᱟ ᱵᱩᱡᱷᱟᱹᱣᱮᱱᱟ᱾ ᱢᱟᱲᱟᱝ ᱨᱮ ᱵᱷᱤᱰᱤᱭᱳ ᱢᱟ ᱵᱮᱱᱟᱣ ᱦᱩᱭ ᱞᱮᱱ ᱜᱮᱭᱟ, ᱢᱮᱱᱠᱷᱟᱱ ᱨᱤᱭᱮᱞ ᱠᱟᱛᱷᱟ ᱵᱟᱝ ᱵᱟᱰᱟᱭ ᱞᱮᱱᱟ᱾ ᱤᱱᱥᱴᱟᱜᱨᱟᱢ ᱨᱮ ᱟᱹᱰᱤ ᱜᱟᱱ ᱠᱤᱱ ᱵᱷᱟᱭᱨᱟᱞᱚᱜ ᱠᱟᱱ ᱛᱟᱦᱮᱸᱜᱼᱟ᱾ ᱡᱚᱛᱚ ᱦᱚᱲ ᱜᱮ ᱟᱥᱪᱚᱨᱡᱚ ᱠᱚ ᱵᱩᱡᱷᱟᱹᱣᱮᱫ ᱛᱟᱦᱮᱸᱜᱼᱟ, "ᱵᱟᱯ ᱨᱮ, ᱪᱤᱠᱟᱹᱛᱮ ᱱᱩᱱ ᱠᱩᱪᱤ ᱠᱩᱲᱤ ᱱᱩᱭ ᱦᱟᱲᱟᱢ ᱦᱚᱲ ᱫᱚᱭ ᱯᱟᱲᱟᱣᱮᱱᱟ?" ᱨᱤᱭᱮᱞ ᱜᱷᱚᱴᱚᱱᱟ ᱫᱚ ᱱᱚᱜᱼᱚᱭ ᱱᱚᱣᱟ ᱠᱟᱱᱟ, ᱚᱱᱟ ᱠᱷᱟᱹᱛᱤᱨ ᱱᱩᱭ ᱠᱩᱪᱤ ᱠᱩᱲᱤ ᱫᱚᱭ ᱯᱟᱲᱟᱣ ᱟᱠᱟᱱᱟ᱾ 18 ᱵᱚᱨᱥᱚ ᱯᱟᱞᱮ ᱦᱟᱸᱜ ᱮ ᱠᱚᱢᱯᱞᱤᱴ ᱠᱮᱜᱼᱟᱭ ᱩᱱᱤ ᱠᱩᱲᱤ᱾ ᱟᱨ ᱠᱚᱲᱟ ᱢᱟᱵᱚᱱ ᱴᱷᱤᱠᱟᱹᱭ ᱠᱟᱱ ᱜᱮᱭᱟ, ᱵᱚᱦᱚᱜ ᱩᱵ ᱠᱚ ᱧᱩᱨ ᱪᱟᱵᱟ ᱟᱠᱟᱱ ᱛᱟᱭᱟ᱾ ᱟᱫᱚ ᱚᱱᱮ ᱴᱟᱠᱟ ᱛᱟᱦᱮᱱ ᱠᱷᱟᱱ ᱫᱚ ᱪᱚᱨᱚᱠ ᱪᱚᱨᱚᱠ ᱠᱩᱲᱤ ᱦᱚᱸ ᱟᱢ ᱯᱟᱹᱪᱷᱞᱟᱹ ᱨᱮᱠᱚ ᱛᱟᱦᱮᱱᱟ᱾ ᱱᱤᱛ ᱦᱚᱸ ᱩᱱᱤ ᱦᱟᱲᱟᱢ ᱠᱚᱲᱟᱭ ᱞᱟᱹᱭᱮᱜᱼᱟᱭ, ᱱᱤᱛᱚᱜ ᱦᱚᱸ ᱤᱧ ᱟᱹᱰᱤ ᱜᱟᱱ ᱠᱚ ᱯᱨᱚᱯᱳᱡᱽ ᱤᱧ ᱠᱟᱱᱟ᱾ ᱴᱟᱠᱟ ᱢᱮᱱᱟᱜᱼᱟ ᱵᱷᱟᱹᱭ, 3500 ᱠᱳᱴᱤ ᱴᱟᱠᱟ ᱨᱤᱱᱤᱡ ᱢᱟᱹᱞᱤᱠ ᱠᱟᱱᱟᱭ᱾ ᱡᱟᱦᱟᱸᱭ ᱠᱩᱲᱤ ᱦᱚᱸ ᱪᱟᱞᱟᱜ ᱥᱟᱱᱟᱭᱮᱭᱟ, ᱡᱚᱛᱚ ᱦᱚᱲ ᱜᱮ ᱟᱨᱟᱢ ᱨᱮ ᱛᱟᱦᱮᱸ ᱥᱟᱱᱟᱭᱮᱫ ᱠᱚᱣᱟ᱾ ᱡᱩᱣᱟᱹᱱ ᱡᱤᱣᱤ ᱫᱚ ᱛᱤᱱᱟᱹᱜ ᱫᱤᱱ? 5 ᱵᱚᱪᱷᱚᱨ, 10 ᱵᱚᱪᱷᱚᱨ᱾ ᱤᱱᱟᱹ ᱯᱚᱨᱮ ᱡᱩᱣᱟᱹᱱ ᱦᱚᱲᱢᱚ ᱨᱚᱦᱚᱲᱮᱱ ᱛᱟᱢ ᱯᱚᱨᱮ ᱫᱚ ᱴᱷᱚᱭᱚ ᱴᱷᱚᱭᱚ᱾ ᱚᱱᱟ ᱠᱷᱟᱹᱛᱤᱨ ᱡᱚᱛᱚ ᱦᱚᱲ ᱫᱷᱚᱱ ᱫᱚᱣᱞᱚᱛ ᱡᱟᱭᱜᱟ ᱨᱮᱜᱮ ᱪᱟᱞᱟᱣ ᱥᱟᱱᱟᱭᱮᱫ ᱠᱚᱣᱟ᱾ ᱴᱟᱠᱟ ᱯᱩᱭᱥᱟᱹ ᱚᱠᱚᱭ ᱴᱷᱮᱡ ᱢᱮᱱᱟᱜᱼᱟ, ᱪᱟᱹᱠᱨᱤ ᱚᱠᱚᱭ ᱴᱷᱮᱡ ᱢᱮᱱᱟᱜᱼᱟ, ᱩᱱᱠᱩ ᱠᱚᱴᱷᱮᱡ ᱜᱮ ᱥᱮᱱ ᱥᱟᱱᱟᱭᱮᱫ᱾ ᱱᱚᱜᱼᱚᱭ ᱱᱚᱣᱟ ᱠᱟᱱᱟ ᱨᱤᱭᱮᱞᱤᱴᱤ᱾ ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾